ᱢᱮᱱ ᱟᱠᱟᱫ ᱠᱚ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱠᱚᱣᱟ ᱵᱟᱝ, ᱡᱟᱦᱟᱱᱟᱜ ᱜᱮᱠᱚ ᱠᱷᱚᱡᱚᱜ ᱠᱟᱱ, ᱚᱱᱟ ᱜᱮᱠᱚ ᱧᱟᱢ ᱫᱟᱲᱮᱭᱟᱜᱼᱟ᱾ ᱟᱫᱚ ᱪᱮᱫ ᱵᱚᱭᱦᱟ, ᱱᱚᱣᱟ ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ? ᱫᱮᱞᱟ ᱵᱚᱱ ᱱᱚᱣᱟ ᱜᱮ ᱵᱤᱥᱛᱟᱨ ᱛᱮᱵᱚᱱ ᱟᱸᱡᱚᱢ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱥᱟᱹᱫᱷᱩ ᱜᱟᱰᱟ ᱟᱲᱮ ᱨᱮ ᱛᱟᱦᱮᱱ ᱠᱟᱱ ᱛᱟᱦᱮᱱᱟ᱾ ᱟᱫᱚ ᱩᱱᱤ ᱥᱟᱹᱫᱷᱩ ᱫᱤᱱᱟᱹᱢ ᱦᱤᱞᱳᱜ ᱡᱳᱨ ᱡᱳᱨᱮ ᱦᱚᱭᱮᱫ ᱠᱟᱱ ᱛᱟᱦᱮᱱᱟ, ᱢᱮᱱᱮᱫ ᱛᱟᱦᱮᱱᱟ, "ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱯᱮᱭᱟ ᱵᱟᱝ, ᱡᱟᱦᱟᱱᱟᱜ ᱜᱮᱯᱮ ᱠᱷᱚᱡᱚᱜ ᱠᱟᱱ, ᱚᱱᱟ ᱜᱮ ᱦᱩᱭᱩᱜ ᱛᱟᱯᱮᱭᱟ᱾" ᱟᱫᱚ ᱵᱚᱭᱦᱟ, ᱚᱱᱟ ᱦᱚᱨ ᱛᱮ ᱛᱤᱱᱟᱹᱜ ᱠᱚ ᱦᱤᱡᱩᱜ ᱪᱟᱞᱟᱜ ᱠᱟᱱ ᱛᱟᱦᱮᱱᱟ ᱵᱟᱝ, ᱥᱟᱱᱟᱢ ᱦᱚᱲ ᱠᱚ ᱢᱮᱱᱮᱫ ᱛᱟᱦᱮᱱᱟ ᱡᱮ, "ᱱᱩᱭ ᱥᱟᱹᱫᱷᱩ ᱫᱚᱭ ᱯᱟᱜᱽᱞᱟᱣ ᱠᱟᱱᱟ ᱥᱮ ᱪᱮᱫ? ᱫᱤᱱᱟᱹᱢ ᱦᱤᱞᱳᱜ ᱦᱚᱦᱚᱭᱮᱫᱟ ᱡᱮ, 'ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱯᱮᱭᱟ, ᱡᱟᱦᱟᱱᱟᱜ ᱜᱮᱯᱮ ᱠᱷᱚᱡᱚᱜ ᱠᱟᱱ, ᱚᱱᱟ ᱜᱮ ᱦᱩᱭᱩᱜ ᱛᱟᱯᱮᱭᱟ᱾'" ᱟᱫᱚ ᱵᱚᱭᱦᱟ, ᱢᱤᱫ ᱫᱤᱱ ᱚᱱᱠᱟ ᱛᱮᱜᱮ ᱢᱤᱫᱴᱮᱡ ᱵᱮᱨᱳᱡᱽᱜᱟᱨ ᱠᱚᱲᱟᱭ ᱛᱟᱵᱚᱜ ᱠᱟᱱ ᱛᱟᱦᱮᱱᱟ᱾ ᱟᱫᱚ ᱵᱚᱭᱦᱟ, ᱩᱱ ᱦᱤᱞᱳᱜ ᱦᱚᱸ ᱩᱱᱤ ᱥᱟᱹᱫᱷᱩ ᱚᱱᱠᱟ ᱜᱮ ᱦᱚᱦᱚᱭᱮᱫ ᱠᱟᱱ ᱛᱟᱦᱮᱱᱟ ᱡᱮ, "ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱯᱮᱭᱟ ᱵᱟᱝ, ᱡᱟᱦᱟᱱᱟᱜ ᱜᱮᱯᱮ ᱠᱷᱚᱡᱚᱜ ᱠᱟᱱ, ᱚᱱᱟ ᱜᱮ ᱦᱩᱭᱩᱜ ᱛᱟᱯᱮᱭᱟ᱾" ᱟᱫᱚ ᱵᱚᱭᱦᱟ, ᱩᱱᱤ ᱠᱚᱲᱟ ᱩᱱᱤ ᱥᱟᱹᱫᱷᱩᱣᱟᱜ ᱦᱚᱦᱚᱭ ᱟᱸᱡᱚᱢ ᱠᱮᱫ ᱠᱷᱟᱡ, ᱩᱱᱤ ᱴᱷᱮᱡ ᱪᱟᱞᱟᱣ ᱮᱱᱟ ᱟᱨᱮ ᱢᱮᱛᱟᱭ ᱠᱟᱱᱟ, "ᱵᱟᱵᱟ, ᱱᱚᱣᱟ ᱥᱚᱝᱥᱟᱨ ᱨᱮ ᱤᱧ ᱡᱟᱦᱟᱱᱟᱜ ᱜᱤᱧ ᱠᱷᱚᱡᱚᱜ ᱠᱟᱱ, ᱚᱱᱟ ᱦᱩᱭᱩᱜ ᱛᱤᱧᱟᱹ?" ᱟᱫᱚ ᱩᱱ ᱥᱚᱢᱚᱭ ᱩᱱᱤ ᱥᱟᱹᱫᱷᱩᱭ ᱢᱮᱱᱫᱟ, "ᱮᱠᱟᱞ ᱦᱩᱭᱩᱜ ᱛᱟᱢᱟ ᱵᱮᱴᱟ, ᱢᱟ ᱞᱟᱹᱭ ᱢᱮ, ᱪᱮᱫ ᱮᱢ ᱠᱷᱚᱡᱚᱜ ᱠᱟᱱᱟ?" ᱟᱫᱚ ᱩᱱ ᱥᱚᱢᱚᱭ ᱩᱱᱤ ᱠᱚᱲᱟᱭ ᱢᱮᱱᱫᱟ ᱡᱮ, "ᱱᱚᱣᱟ ᱥᱚᱝᱥᱟᱨ ᱨᱮ ᱟᱹᱰᱤ ᱢᱟᱨᱟᱝ ᱦᱤᱨᱟ ᱨᱮᱭᱟᱜ ᱫᱚᱠᱟᱱ ᱡᱮᱢᱚᱱ ᱦᱩᱭᱩᱜ ᱛᱤᱧ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ, ᱩᱱ ᱥᱚᱢᱚᱭ ᱩᱱᱤ ᱥᱟᱹᱫᱷᱩᱭ ᱢᱮᱱᱫᱟ, "ᱮᱠᱟᱞ ᱦᱩᱭᱩᱜ ᱛᱟᱢᱟ ᱵᱮᱴᱟ, ᱛᱮᱦᱮᱧ ᱟᱢ ᱵᱟᱨᱭᱟ ᱱᱚᱝᱠᱟᱱ ᱦᱤᱨᱟ ᱟᱨ ᱢᱚᱛᱤᱧ ᱮᱢᱟᱢᱟ ᱵᱟᱝ, ᱟᱨ ᱱᱚᱣᱟ ᱠᱷᱚᱡ ᱟᱢ ᱛᱤᱱᱟᱹᱜ ᱦᱤᱨᱟ ᱢᱚᱛᱤ ᱵᱮᱱᱟᱣ ᱮᱢ ᱢᱮᱱᱟ ᱵᱟᱝ, ᱩᱱᱟᱹᱜ ᱟᱢᱮᱢ ᱵᱮᱱᱟᱣ ᱫᱟᱲᱮᱭᱟᱜᱼᱟ, ᱢᱮᱱᱠᱷᱟᱱ ᱱᱚᱣᱟ ᱟᱢᱟᱜ ᱛᱤ ᱪᱩᱯᱩᱫ ᱠᱷᱚᱡ ᱛᱤᱥ ᱦᱚᱸ ᱟᱞᱚᱢ ᱟᱫ ᱦᱚᱪᱚᱭᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱠᱚᱲᱟ ᱟᱹᱰᱤ ᱟᱸᱴᱮ ᱠᱩᱥᱤᱭᱮᱱᱟ᱾ ᱟᱫᱚ ᱩᱱ ᱥᱚᱢᱚᱭ ᱩᱱᱤ ᱥᱟᱹᱫᱷᱩ ᱩᱱᱤ ᱠᱚᱲᱟᱭ ᱢᱮᱛᱟᱭ ᱠᱟᱱᱟ, "ᱵᱮᱴᱟ, ᱫᱮᱱ ᱡᱚᱡᱚᱢ ᱛᱤ ᱞᱟᱦᱟᱭ ᱛᱟᱢ᱾" ᱟᱫᱚ ᱵᱚᱭᱦᱟ, ᱡᱚᱡᱚᱢ ᱛᱤᱭ ᱞᱟᱦᱟ ᱠᱮᱫ ᱛᱟᱭᱟ ᱟᱨ ᱩᱱᱤ ᱥᱟᱹᱫᱷᱩ ᱟᱭᱟᱜ ᱛᱤ ᱩᱱᱤᱭᱟᱜ ᱛᱤ ᱨᱮ ᱫᱚᱦᱚ ᱠᱮᱫᱟ ᱟᱨ ᱢᱮᱛᱟᱭ ᱠᱟᱱᱟ, "ᱵᱮᱴᱟ, ᱛᱤᱦᱤᱧ ᱫᱚ ᱱᱚᱣᱟ ᱫᱩᱱᱤᱭᱟᱹ ᱨᱮᱭᱟᱜ ᱟᱱᱢᱳᱞ ᱦᱤᱨᱟᱧ ᱮᱢᱟᱢ ᱠᱟᱱᱟ, ᱡᱟᱦᱟᱸ ᱫᱚ ᱥᱚᱢᱚᱭ ᱠᱚ ᱢᱮᱛᱟᱜᱼᱟ᱾ ᱟᱨ ᱱᱚᱣᱟ ᱠᱷᱚᱡ ᱟᱢ ᱛᱤᱱᱟᱹᱜ ᱦᱤᱨᱟ ᱵᱮᱱᱟᱣ ᱮᱢ ᱢᱮᱱᱟ ᱵᱟᱝ, ᱩᱱᱟᱹᱜ ᱟᱢᱮᱢ ᱵᱮᱱᱟᱣ ᱫᱟᱲᱮᱭᱟᱜᱼᱟ, ᱢᱮᱱᱠᱷᱟᱱ ᱱᱚᱣᱟ ᱟᱢᱟᱜ ᱛᱤ ᱪᱩᱯᱩᱫ ᱠᱷᱚᱡ ᱟᱞᱚᱢ ᱟᱫ ᱦᱚᱪᱚᱭᱟ᱾" ᱟᱫᱚ ᱵᱚᱭᱦᱟ, ᱩᱱᱤ ᱠᱚᱲᱟ ᱟᱨᱦᱚᱸ ᱩᱱᱤ ᱥᱟᱹᱫᱷᱩᱭ ᱢᱮᱛᱟᱭ ᱠᱟᱱᱟ, "ᱵᱮᱴᱟ, ᱫᱮᱱ ᱞᱮᱸᱜᱟ ᱛᱤ ᱞᱟᱦᱟᱭ ᱛᱟᱢ᱾" ᱟᱫᱚ ᱵᱚᱭᱦᱟ, ᱞᱮᱸᱜᱟ ᱛᱤᱭ ᱞᱟᱦᱟ ᱠᱮᱫᱟ ᱟᱨ ᱩᱱᱤ ᱥᱟᱹᱫᱷᱩ ᱟᱭᱟᱜ ᱛᱤ ᱩᱱᱤᱭᱟᱜ ᱛᱤ ᱨᱮᱭ ᱫᱚᱦᱚ ᱠᱮᱫᱟ ᱟᱨᱮ ᱢᱮᱛᱟᱭ ᱠᱟᱱᱟ, "ᱵᱮᱴᱟ, ᱛᱤᱦᱤᱧ ᱫᱚ ᱱᱚᱣᱟ ᱥᱚᱝᱥᱟᱨ ᱨᱮᱭᱟᱜ ᱟᱱᱢᱳᱞ ᱢᱚᱛᱤᱧ ᱮᱢᱟᱢ ᱠᱟᱱᱟ, ᱡᱟᱦᱟᱸ ᱫᱚ ᱫᱷᱮᱨᱭᱚ ᱠᱚ ᱢᱮᱛᱟᱜᱼᱟ᱾ ᱟᱫᱚ ᱵᱮᱴᱟ, ᱡᱟᱦᱟᱱᱟᱜ ᱡᱩᱫᱤ ᱢᱚᱱᱮ ᱞᱟᱜᱟᱣ ᱠᱟᱛᱮᱢ ᱠᱟᱹᱢᱤ ᱠᱟᱜᱼᱟ ᱱᱚᱣᱟ ᱥᱚᱝᱥᱟᱨ ᱨᱮ ᱟᱨ ᱩᱥᱟᱹᱨᱟ ᱵᱟᱝ ᱦᱩᱭ ᱜᱚᱫᱚᱜ ᱛᱟᱢᱟ, ᱛᱚᱵᱮ ᱠᱷᱟᱱ ᱢᱚᱱᱮ ᱨᱮ ᱛᱷᱚᱲᱟ ᱫᱷᱮᱨᱭᱚ ᱫᱚᱦᱚᱭ ᱢᱮ, ᱛᱷᱚᱲᱟ ᱠᱚᱭᱚᱜ ᱦᱚᱨ ᱢᱮ᱾ ᱡᱩᱫᱤ ᱢᱚᱱᱮ ᱞᱟᱜᱟᱣ ᱠᱟᱛᱮᱢ ᱠᱟᱹᱢᱤ ᱟᱠᱟᱜᱼᱟ ᱵᱮᱴᱟ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱚᱱᱟ ᱠᱟᱹᱢᱤ ᱦᱩᱭᱩᱜ ᱛᱟᱢ ᱜᱮᱭᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱠᱚᱲᱟ ᱟᱹᱰᱤ ᱟᱸᱴᱮ ᱠᱩᱥᱤᱭᱮᱱᱟ ᱟᱨ ᱢᱚᱱᱮ ᱢᱚᱱᱮ ᱛᱮᱭ ᱢᱮᱱ ᱠᱮᱫᱟ ᱡᱮ, "ᱛᱤᱦᱤᱧ ᱠᱷᱚᱡ ᱫᱚ ᱤᱧ 1 ᱢᱤᱱᱤᱴ ᱥᱚᱢᱚᱭ ᱦᱚᱸ ᱵᱟᱹᱧ ᱵᱮᱨᱵᱟᱫ ᱛᱤᱧᱟᱹ ᱟᱨ ᱛᱤᱦᱤᱧ ᱠᱷᱚᱡ ᱢᱚᱱᱮ ᱞᱟᱜᱟᱣ ᱠᱟᱛᱮᱧ ᱠᱟᱹᱢᱤᱭᱟ᱾" ᱟᱫᱚ ᱵᱚᱭᱦᱟ, ᱩᱱᱤ ᱠᱚᱲᱟ ᱩᱱᱤ ᱥᱟᱹᱫᱷᱩᱭ ᱰᱚᱵᱚᱜ ᱦᱚᱴᱚ ᱟᱫᱮᱭᱟ ᱟᱨ ᱚᱸᱰᱮ ᱠᱷᱚᱡ ᱟᱹᱰᱤ ᱠᱷᱩᱥᱤ ᱟᱨ ᱨᱟᱹᱥᱠᱟᱹ ᱥᱟᱞᱟᱜ ᱚᱲᱟᱜ ᱛᱮᱭ ᱦᱮᱡ ᱮᱱᱟ᱾ ᱟᱫᱚ ᱵᱚᱭᱦᱟ, ᱚᱲᱟᱜ ᱛᱮ ᱦᱮᱡ ᱠᱟᱛᱮ ᱛᱷᱚᱲᱟ ᱫᱤᱱ ᱵᱟᱫ ᱵᱟᱡᱟᱨ ᱛᱮ ᱪᱟᱞᱟᱣ ᱮᱱᱟ ᱟᱨ ᱵᱟᱡᱟᱨ ᱛᱮ ᱪᱟᱞᱟᱣ ᱠᱟᱛᱮ ᱟᱹᱰᱤ ᱢᱟᱨᱟᱝ ᱦᱤᱨᱟ ᱨᱮᱭᱟᱜ ᱫᱚᱠᱟᱱ ᱨᱮ ᱠᱟᱹᱢᱤᱭ ᱵᱷᱚᱨᱛᱤᱭᱮᱱᱟ᱾ ᱟᱫᱚ ᱵᱚᱭᱦᱟ, ᱚᱸᱰᱮ ᱠᱟᱹᱢᱤ ᱠᱟᱹᱢᱤ ᱛᱮ, ᱠᱟᱹᱢᱤ ᱠᱟᱹᱢᱤ ᱛᱮ ᱢᱟᱹᱞᱤᱠᱟᱜ ᱥᱟᱱᱟᱢ ᱛᱟᱨ ᱜᱷᱟᱨᱮ ᱪᱮᱫ ᱪᱟᱵᱟ ᱠᱮᱫᱟ ᱟᱨ ᱛᱷᱚᱲᱟ ᱯᱚᱭᱥᱟ ᱴᱟᱠᱟ ᱡᱚᱜᱟᱣ ᱠᱟᱛᱮ ᱵᱚᱭᱦᱟ, ᱛᱟᱭᱚᱢ ᱛᱮ ᱩᱱᱤ ᱠᱚᱲᱟ ᱦᱚᱸ ᱦᱤᱨᱟ ᱨᱮᱭᱟᱜ ᱫᱚᱠᱟᱱᱮ ᱠᱷᱩᱞᱟᱹᱣ ᱠᱮᱫᱟ ᱟᱨ ᱵᱟᱹᱭ ᱵᱟᱹᱭ ᱛᱮ, ᱵᱟᱹᱭ ᱵᱟᱹᱭ ᱛᱮ ᱟᱹᱰᱤ ᱢᱟᱨᱟᱝ ᱦᱤᱨᱟ ᱨᱮᱭᱟᱜ ᱫᱚᱠᱟᱱ ᱦᱩᱭᱮᱱ ᱛᱟᱭᱟ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱥᱟᱱᱟᱢ ᱠᱷᱚᱱᱟᱜ ᱢᱟᱨᱟᱝ ᱡᱤᱱᱤᱥ ᱠᱟᱱᱟ ᱥᱚᱢᱚᱭ ᱨᱮᱭᱟᱜ ᱢᱚᱦᱚᱛᱣᱚ ᱫᱚᱦᱚᱭ ᱢᱮ᱾ ᱵᱚᱭᱦᱟ, ᱡᱩᱫᱤ ᱥᱚᱢᱚᱭ ᱨᱮᱭᱟᱜ ᱢᱚᱦᱚᱛᱣᱚᱢ ᱫᱚᱦᱚ ᱞᱮᱠᱷᱟᱡ ᱵᱟᱝ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱦᱚᱲ ᱵᱮᱱᱟᱜ ᱮᱢ ᱢᱮᱱ ᱠᱟᱜ ᱥᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ ᱵᱚᱭᱦᱟ, ᱢᱤᱫ ᱫᱤᱱ ᱵᱟᱝ ᱢᱤᱫ ᱫᱤᱱ ᱚᱱᱟ ᱠᱩᱠᱢᱩ ᱥᱟᱹᱨᱤᱜ ᱛᱟᱢᱟ᱾ ᱟᱨ ᱡᱟᱦᱟᱱᱟᱜ ᱠᱟᱹᱢᱤ ᱜᱮ ᱵᱚᱭᱦᱟ ᱟᱢ ᱢᱚᱱᱮ ᱞᱟᱜᱟᱣ ᱠᱟᱛᱮᱢ ᱠᱟᱹᱢᱤ ᱠᱟᱜᱼᱟ ᱟᱨ ᱩᱥᱟᱹᱨᱟ ᱡᱩᱫᱤ ᱵᱟᱝ ᱦᱩᱭ ᱜᱚᱫᱚᱜ ᱠᱟᱱ ᱛᱟᱢᱟ, ᱛᱚᱵᱮ ᱠᱷᱟᱱ ᱢᱚᱱᱮ ᱨᱮ ᱛᱷᱚᱲᱟ ᱫᱷᱮᱨᱭᱚ ᱫᱚᱦᱚᱭ ᱢᱮ, ᱛᱷᱚᱲᱟ ᱠᱚᱭᱚᱜ ᱦᱚᱨ ᱢᱮ᱾ ᱡᱩᱫᱤ ᱢᱚᱱᱮ ᱞᱟᱜᱟᱣ ᱠᱟᱛᱮᱢ ᱠᱟᱹᱢᱤ ᱠᱟᱜᱼᱟ ᱵᱚᱭᱦᱟ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱚᱱᱟ ᱠᱟᱹᱢᱤ ᱥᱟᱠᱥᱮᱥᱚᱜ ᱛᱟᱢ ᱜᱮᱭᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾